ᱟᱜᱟᱨ ᱟᱯᱮ ᱴᱷᱮᱱ ᱦᱚᱸ ᱨᱟᱥᱚᱱ ᱠᱟᱨᱰ ᱢᱮᱱᱟᱜᱼᱟ, ᱛᱚ ᱨᱟᱥᱚᱱ ᱥᱟᱶᱛᱮ ᱯᱮ ᱧᱟᱢᱟ 1000 ᱴᱟᱠᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱚᱱᱠᱟᱱᱟᱜ ᱥᱠᱤᱢ ᱠᱮ ᱵᱟᱨᱮ ᱛᱤᱧ ᱞᱟᱹᱭ ᱟᱵᱚᱱᱟ, ᱡᱟᱦᱟᱸ ᱫᱚ ᱨᱟᱥᱚᱱ ᱠᱟᱨᱰ ᱫᱷᱟᱨᱚᱠ ᱠᱚ ᱧᱟᱢᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱟᱵᱚᱣᱟᱜ ᱵᱷᱟᱨᱚᱛ ᱫᱤᱥᱚᱢ ᱨᱮᱫᱚ ᱨᱟᱥᱚᱱ ᱠᱟᱨᱰ ᱪᱟᱞᱟᱜ ᱠᱟᱱᱟ᱾ ᱟᱨ ᱨᱟᱥᱚᱱ ᱠᱟᱨᱰ ᱨᱮ ᱟᱵᱚ ᱨᱟᱥᱚᱱ ᱵᱚᱱ ᱧᱟᱢ ᱮᱫᱟ᱾ ᱟᱨ ᱵᱷᱟᱨᱚᱛ ᱫᱤᱥᱚᱢ ᱨᱮ ᱴᱳᱴᱟᱞ ᱯᱟᱸᱪ ᱯᱨᱚᱠᱟᱨ ᱨᱮᱱᱟᱜ ᱨᱟᱥᱚᱱ ᱠᱟᱨᱰ ᱧᱟᱢᱚᱜ ᱠᱟᱱᱟ᱾ ᱚᱱᱟ ᱨᱟᱥᱚᱱ ᱠᱟᱨᱰ ᱢᱩᱫᱽ ᱨᱮᱜᱮ ᱥᱟᱱᱟᱢ ᱠᱷᱚᱱ ᱢᱮᱱ ᱫᱟᱲᱮᱭᱟᱜᱼᱟ ᱵᱚᱱ ᱜᱟᱨᱤᱵᱤ ᱨᱮᱠᱷᱟ ᱠᱮ ᱱᱤᱪᱮ ᱡᱟᱦᱟᱸ ᱦᱤᱡᱩᱜ ᱠᱟᱱᱟ, ᱚᱱᱟ ᱫᱚ ᱚᱱᱛᱚᱫᱚᱭ ᱠᱟᱨᱰ ᱦᱤᱡᱩᱜ ᱠᱟᱱᱟ, ᱟᱨ ᱢᱤᱫᱴᱮᱡ ᱫᱚ ᱦᱩᱭᱩᱜ ᱠᱟᱱᱟ PHS card. ᱛᱚ ᱱᱩᱠᱩ ᱞᱟᱹᱜᱤᱫ ᱜᱮ ᱢᱤᱫᱴᱮᱡ ᱱᱟᱭᱟ ᱥᱠᱤᱢ ᱟᱵᱚᱨᱮᱱ ᱠᱮᱱᱫᱨᱚ ᱥᱚᱨᱠᱟᱨᱮ ᱞᱟᱹᱜᱩ ᱟᱠᱟᱫᱼᱟ᱾ ᱟᱨ ᱢᱮᱱ ᱫᱟᱲᱮᱭᱟᱜᱼᱟ ᱵᱚᱱ ᱱᱚᱣᱟ ᱥᱠᱤᱢ ᱛᱮ ᱟᱵᱚ ᱯᱩᱨᱟᱹ ᱵᱷᱟᱨᱚᱛ ᱫᱮᱥ ᱨᱮᱱ 80 ᱠᱟᱨᱳᱲ ᱦᱚᱲ ᱯᱷᱟᱭᱫᱟ ᱯᱚᱦᱚᱸᱪᱟᱣ ᱠᱚᱣᱟ᱾ ᱛᱚ ᱡᱟᱦᱟᱸ ᱛᱤᱱᱟᱹᱜ ᱦᱚᱲ ᱜᱮ ᱟᱵᱚ ᱢᱮᱱᱟᱜ ᱵᱚᱱᱟ, ᱞᱟᱜᱽᱵᱷᱟᱜᱽ ᱨᱮ ᱟᱵᱚ 90% ᱦᱚᱲ ᱴᱷᱮᱱ ᱨᱟᱥᱚᱱ ᱠᱟᱨᱰ ᱢᱮᱱᱟᱜᱼᱟ᱾ ᱛᱚ ᱟᱵᱚ 90% ᱦᱚᱲ ᱟᱵᱚ 1000 ᱯᱚᱭᱥᱟ ᱵᱚᱱ ᱧᱟᱢᱟ᱾ ᱡᱟᱦᱟᱸ ᱜᱚᱨᱢᱮᱱᱴ ᱢᱮᱱᱟᱭᱟ, ᱥᱮᱱᱴᱨᱟᱞ ᱜᱚᱨᱢᱮᱱᱴ, ᱩᱱᱤ ᱢᱮᱱᱫᱟᱭ ᱠᱤ ᱛᱷᱚᱲᱟ ᱵᱚᱦᱩᱛ ᱨᱟᱥᱚᱱ ᱥᱟᱛ ᱛᱮ ᱟᱨᱛᱷᱤᱠ ᱢᱚᱫᱚᱫ ᱛᱮᱧ ᱮᱢᱟᱣ ᱠᱚᱣᱟ, ᱛᱟᱠᱤ ᱩᱱᱠᱩᱨᱮᱱ ᱜᱤᱫᱽᱨᱟᱹᱣᱟᱜ ᱨᱟᱱ ᱭᱟ ᱛᱚ ᱯᱟᱲᱦᱟᱭ ᱨᱮᱱᱟᱜ ᱛᱷᱚᱲᱟ ᱵᱚᱦᱩᱛ ᱠᱷᱚᱨᱪ ᱭᱟ ᱛᱷᱚᱲᱟ ᱵᱚᱦᱩᱛ ᱚᱲᱟᱜ ᱨᱮᱱᱟᱜ ᱠᱷᱚᱨᱪ ᱠᱚ ᱢᱮᱱᱴᱮᱱ ᱫᱟᱲᱮᱭᱟᱜ ᱢᱟ᱾ ᱛᱚ ᱚᱱᱟᱛᱮ ᱟᱭᱢᱟ ᱜᱟᱱ ᱦᱚᱲ ᱱᱚᱣᱟ ᱟᱱᱫᱟᱨ ᱨᱮᱵᱚᱱ ᱦᱤᱡᱩᱜ ᱠᱟᱱᱟ, ᱡᱮᱭᱥᱮ ᱠᱤ ᱞᱟᱹᱭ ᱠᱮᱫᱟ 80 ᱠᱟᱨᱳᱲ ᱦᱚᱲ ᱱᱚᱣᱟ ᱨᱮᱱᱟᱜ ᱯᱷᱟᱭᱫᱟ ᱵᱚᱱ ᱧᱟᱢᱟ ᱦᱟᱸᱜ᱾ ᱛᱚ ᱟᱜᱟᱨ ᱡᱟᱦᱟᱸ ᱛᱤᱱᱟᱹᱜ ᱨᱟᱥᱚᱱ ᱠᱟᱨᱰ ᱫᱷᱟᱨᱚᱠ ᱢᱮᱱᱟᱜ ᱵᱚᱱᱟ, ᱫᱷᱮᱭᱟᱱ ᱛᱮ ᱥᱟᱱᱟᱢᱟᱜ ᱯᱮ ᱵᱩᱡᱷᱟᱹᱣ ᱛᱟᱵᱚᱱᱟ ᱠᱤ ᱱᱚᱣᱟ ᱯᱷᱚᱨᱢ ᱛᱤᱥ ᱠᱷᱚᱱ ᱵᱚᱱ ᱟᱯᱞᱟᱭ ᱫᱟᱲᱮᱭᱟᱜᱼᱟ ᱟᱨ ᱱᱚᱣᱟ ᱨᱮ ᱪᱮᱫ ᱪᱮᱫ ᱰᱚᱠᱩᱢᱮᱱᱴ, ᱭᱟᱱᱤ ᱪᱮᱫ ᱪᱮᱫ ᱠᱟᱜᱚᱡᱽ ᱞᱟᱜᱟᱣ ᱵᱚᱱᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮᱧ ᱞᱟᱹᱭ ᱟᱠᱟᱫᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱡᱟᱦᱟᱸ ᱥᱠᱤᱢ ᱢᱮᱱᱟᱜᱼᱟ, 1 ᱡᱩᱱ ᱠᱷᱚᱱ ᱞᱟᱹᱜᱩᱜ ᱠᱟᱱᱟ ᱟᱨ 1 ᱡᱩᱱ ᱠᱷᱚᱱ ᱜᱮ ᱟᱵᱚ ᱯᱷᱚᱨᱢ ᱵᱚᱱ ᱯᱮᱨᱮᱡ ᱫᱟᱲᱮᱭᱟᱜᱼᱟ᱾ ᱟᱨ ᱱᱚᱣᱟ ᱯᱷᱚᱨᱢ ᱫᱚ ᱟᱵᱚ ᱚᱱᱞᱟᱭᱤᱱ ᱵᱚᱱ ᱯᱮᱨᱮᱡ ᱫᱟᱲᱮᱭᱟᱜᱼᱟ᱾ ᱟᱨ ᱚᱱᱞᱟᱭᱤᱱ ᱯᱮᱨᱮᱡ ᱞᱟᱹᱜᱤᱫ ᱛᱮ ᱟᱵᱚ ᱪᱮᱫ ᱪᱮᱫ ᱰᱚᱠᱩᱢᱮᱱᱴ ᱞᱟᱜᱟᱣ ᱵᱚᱱᱟ, ᱰᱚᱠᱩᱢᱮᱱᱴ ᱠᱮ ᱵᱟᱨᱮ ᱛᱮᱵᱚᱱ ᱵᱟᱲᱟᱭᱟ᱾ ᱯᱷᱟᱨᱥᱴ ᱰᱚᱠᱩᱢᱮᱱᱴ ᱫᱚ ᱦᱩᱭᱩᱜ ᱠᱟᱱᱟ ᱟᱵᱚᱣᱟᱜ ᱨᱟᱥᱚᱱ ᱠᱟᱨᱰ ᱛᱟᱦᱮᱱ ᱪᱟᱹᱦᱤ, ᱫᱚᱥᱟᱨ ᱡᱟᱦᱟᱸ ᱰᱚᱠᱩᱢᱮᱱᱴ ᱦᱩᱭᱩᱜ ᱠᱟᱱᱟ ᱟᱫᱷᱟᱨ ᱠᱟᱨᱰ ᱛᱟᱦᱮᱱ ᱪᱟᱹᱦᱤ, ᱟᱨ ᱛᱷᱟᱨᱰ ᱱᱟᱢᱵᱟᱨ ᱨᱮ ᱦᱩᱭᱩᱜ ᱠᱟᱱᱟ ᱟᱵᱚᱣᱟᱜ ᱡᱟᱦᱟᱸ ᱟᱫᱷᱟᱨ ᱠᱟᱨᱰ, ᱵᱮᱝᱠ ᱯᱟᱥᱵᱩᱠ, ᱥᱟᱛ ᱨᱮ ᱯᱮᱱ ᱠᱟᱨᱰ ᱛᱟᱦᱮᱱ ᱪᱟᱹᱦᱤ᱾ ᱟᱨ ᱡᱟᱦᱟᱸ ᱟᱵᱚᱣᱟᱜ ᱟᱫᱷᱟᱨ ᱠᱟᱨᱰ ᱨᱮ ᱱᱤᱛᱚᱜ eKYC ᱦᱩᱭᱩᱜ ᱠᱟᱱ ᱛᱟᱦᱮᱱᱟ, ᱟᱫᱷᱟᱨ ᱞᱤᱝᱠ ᱦᱩᱭᱩᱜ ᱠᱟᱱ ᱛᱟᱦᱮᱱᱟ, ᱚᱱᱟ ᱛᱟᱦᱮᱱ ᱪᱟᱹᱦᱤ᱾ ᱟᱜᱟᱨ ᱟᱵᱚ ᱴᱷᱮᱱ ᱱᱤᱱᱟᱹᱜ ᱰᱚᱠᱩᱢᱮᱱᱴ ᱢᱮᱱᱟᱜᱼᱟ ᱭᱟ ᱱᱚᱣᱟ ᱡᱚᱛᱚ ᱟᱵᱚ ᱠᱚᱢᱯᱞᱤᱴ ᱜᱮᱛᱟ ᱵᱚᱱᱟ, ᱛᱚ ᱟᱵᱚ ᱟᱨᱟᱢ ᱛᱮ ᱱᱚᱣᱟ ᱥᱠᱤᱢ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ᱾ ᱟᱨ ᱱᱚᱣᱟ ᱥᱠᱤᱢ ᱠᱮ ᱛᱟᱦᱟᱛ ᱟᱵᱚ 1000 ᱴᱟᱠᱟ ᱵᱚᱱ ᱧᱟᱢ ᱫᱟᱲᱮᱭᱟᱜᱼᱟ᱾ ᱛᱚ ᱯᱷᱚᱴᱟᱯᱷᱚᱴ ᱟᱵᱚ ᱯᱮᱨᱮᱡ ᱛᱟᱵᱚᱱ ᱯᱮ, ᱪᱮᱫᱟᱜ ᱥᱮ ᱱᱤᱛᱚᱜ ᱡᱟᱦᱟᱸ ᱱᱟᱭᱟ ᱥᱠᱤᱢ ᱦᱮᱡ ᱟᱠᱟᱱᱟ, ᱱᱚᱣᱟ ᱥᱠᱤᱢ ᱨᱮᱱᱟᱜ ᱯᱷᱟᱭᱫᱟ ᱟᱵᱚ ᱡᱚᱛᱚ ᱟᱹᱫᱤᱵᱟᱹᱥᱤ ᱵᱚᱭᱦᱟ ᱵᱚᱱ ᱩᱴᱷᱟᱹᱣ ᱢᱟ᱾ ᱪᱮᱫᱟᱜ ᱥᱮ ᱟᱵᱚ ᱴᱷᱮᱱ ᱡᱟᱫᱟᱛᱟᱨ ᱦᱚᱲ ᱴᱷᱮᱱ ᱚᱱᱟ AAY card ᱟᱨ PHS card ᱜᱮ ᱢᱮᱱᱟᱜ ᱛᱟᱵᱚᱱᱟ᱾ ᱛᱚ ᱱᱚᱣᱟ ᱨᱮᱱᱟᱜ ᱯᱷᱟᱭᱫᱟ ᱩᱴᱷᱟᱹᱣ ᱛᱟᱵᱚᱱ ᱯᱮ᱾ ᱥᱟᱛ ᱨᱮ ᱟᱜᱟᱨ ᱟᱯᱮ ᱯᱮ ᱠᱷᱚᱡᱚᱜ ᱠᱟᱱᱟ ᱠᱤ ᱱᱚᱣᱟ ᱯᱷᱚᱨᱢ ᱚᱠᱟ ᱞᱮᱠᱟ ᱛᱮᱵᱚᱱ ᱯᱮᱨᱮᱡᱟ, ᱛᱚ ᱚᱱᱟ ᱞᱟᱹᱜᱤᱫ ᱫᱚ ᱟᱯᱮ ᱥᱟᱭᱵᱟᱨ ᱠᱮᱯᱷᱮ ᱨᱮ ᱪᱟᱞᱟᱣ ᱠᱟᱛᱮ ᱯᱮ ᱠᱚᱱᱴᱮᱠᱴ ᱫᱟᱲᱮᱭᱟᱜᱼᱟ, ᱡᱟᱦᱟᱸ ᱨᱮ ᱚᱱᱞᱟᱭᱤᱱ ᱯᱷᱚᱨᱢ ᱦᱩᱭᱩᱜ ᱠᱟᱱᱟ᱾ ᱚᱱᱞᱟᱭᱤᱱ ᱯᱷᱚᱨᱢ ᱯᱮᱨᱮᱡ ᱛᱟᱵᱚᱱ ᱯᱮ᱾ ᱟᱨ ᱱᱚᱣᱟ ᱡᱟᱦᱟᱸ ᱯᱚᱭᱥᱟ ᱦᱤᱡᱩᱜᱼᱟ, ᱱᱚᱣᱟ ᱫᱚ ᱰᱟᱭᱨᱮᱠᱴ ᱟᱯᱮ ᱪᱟᱣᱞᱮ ᱦᱟᱛᱟᱣ ᱯᱮ ᱪᱟᱞᱟᱜᱼᱟ, ᱜᱮᱦᱩᱢ ᱦᱟᱛᱟᱣ ᱯᱮ ᱪᱟᱞᱟᱜᱼᱟ, ᱩᱱᱨᱮ ᱰᱟᱭᱨᱮᱠᱴ ᱛᱤ ᱨᱮᱫᱚ ᱵᱟᱭ ᱮᱢᱟ ᱯᱮᱭᱟ, ᱪᱮᱫᱟᱜ ᱥᱮ ᱱᱚᱣᱟ ᱫᱚ ᱢᱤᱫᱴᱮᱱ ᱥᱠᱮᱢ ᱦᱩᱭ ᱫᱟᱲᱮᱭᱟᱜᱼᱟ᱾ ᱚᱱᱠᱟ ᱛᱮᱫᱚ ᱟᱭᱢᱟ ᱜᱟᱱ ᱰᱤᱞᱟᱨ ᱯᱚᱭᱥᱟᱭ ᱧᱟᱢ ᱠᱟᱛᱮ ᱚᱠᱚᱭ ᱦᱚᱲ ᱵᱟᱭ ᱦᱟᱹᱴᱤᱧ ᱠᱚᱣᱟ᱾ ᱚᱱᱟ ᱞᱟᱹᱜᱤᱫ ᱛᱮ ᱱᱚᱣᱟ ᱫᱚ ᱟᱯᱮᱭᱟᱜ ᱵᱟᱭ ᱮᱠᱟᱣᱩᱱᱴ ᱦᱤᱡᱩᱜᱼᱟ, ᱢᱚᱛᱞᱚᱵ ᱮᱠᱟᱣᱩᱱᱴ ᱨᱮ ᱦᱤᱡᱩᱜᱼᱟ᱾ ᱟᱨ ᱢᱟᱹᱦᱱᱟᱹ ᱢᱟᱹᱦᱱᱟᱹ ᱱᱚᱣᱟ ᱯᱚᱭᱥᱟ ᱫᱚ ᱟᱯᱮ ᱮᱠᱟᱣᱩᱱᱴ ᱨᱮᱯᱮ ᱧᱟᱢᱟ᱾ ᱛᱚ ᱚᱱᱟ ᱞᱟᱹᱜᱤᱫ ᱛᱮ ᱡᱚᱞᱫᱤ ᱠᱷᱚᱱ ᱡᱚᱞᱫᱤ ᱱᱚᱣᱟ ᱯᱷᱚᱨᱢ ᱯᱮᱨᱮᱡ ᱛᱟᱵᱚᱱ ᱯᱮ ᱟᱨ ᱞᱟᱵᱷ ᱩᱴᱷᱟᱹᱣ ᱛᱟᱵᱚᱱ ᱯᱮ᱾ ᱟᱨ ᱱᱚᱝᱠᱟᱱᱟᱜ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱧᱮᱞ ᱞᱟᱹᱜᱤᱫ ᱛᱮ ᱟᱵᱚ ᱟᱯᱱᱟᱨᱟᱜ ᱪᱮᱱᱮᱞ ᱦᱚᱸ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱚᱨᱟᱭ ᱛᱟᱵᱚᱱᱟ᱾ ᱤᱱᱟᱹᱜ ᱥᱤᱛᱩᱝ ᱨᱮ ᱵᱷᱤᱰᱤᱭᱳᱧ ᱵᱮᱱᱟᱣᱮᱫ ᱛᱟᱵᱚᱱᱟ, ᱪᱮᱫᱟᱜ ᱥᱮ ᱥᱟᱵᱥᱠᱨᱟᱭᱤᱵ ᱡᱟᱹᱨᱩᱲ ᱜᱮᱭᱟ ᱟᱨ ᱟᱯᱮ ᱞᱟᱹᱜᱤᱫ ᱛᱮ ᱤᱱᱯᱷᱚᱨᱢᱮᱥᱚᱱ ᱡᱟᱹᱨᱩᱨᱤ ᱥᱟᱱᱟᱢ ᱠᱷᱚᱱ ᱢᱮᱱᱟᱜᱼᱟ᱾ ᱚᱱᱟᱛᱮ ᱟᱨ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾